ᱯᱟᱲᱦᱟᱣ ᱠᱷᱟᱴᱟᱜ ᱢᱟ ᱟᱹᱣᱨᱤ ᱯᱮ ᱪᱮᱫ, ᱟᱯᱮ ᱪᱮᱫ ᱯᱮ ᱮᱢᱟ ᱠᱚᱣᱟ? ᱠᱩᱢᱵᱽᱲᱩ ᱪᱟᱞᱟᱜ ᱠᱟᱱᱟ, ᱠᱩᱢᱵᱽᱲᱩ᱾ ᱫᱷᱤᱱᱟᱹᱱ ᱦᱟᱸᱜ ᱛᱚᱞᱮ᱾ ᱫᱷᱤᱱᱟᱹᱱ ᱦᱟᱸᱜ ᱚᱱᱟ ᱫᱷᱟᱜᱟ ᱵᱟᱞᱟᱧ ᱟᱹᱜᱩᱭᱟ ᱦᱟᱸᱜ, ᱠᱞᱟᱥ ᱛᱟᱠᱚ ᱞᱟᱹᱜᱤᱫ ᱠᱚ ᱞᱟᱹᱭᱟ᱾ ᱩᱱᱤ ᱥᱩᱱᱩᱢ ᱡᱚᱜ ᱛᱮ ᱞᱟᱸᱜᱟ ᱟᱠᱟᱱᱟ᱾ ᱚᱠᱚᱭ ᱦᱚᱸ ᱵᱟᱭ ᱟᱸᱡᱚᱢᱮᱫ ᱠᱟᱱ᱾ ᱪᱮᱫ ᱮᱢ ᱧᱮᱞᱟ ᱦᱟᱸᱰᱮ? ᱟᱢᱮᱢ ᱛᱚᱞ ᱠᱚᱣᱟ, ᱟᱢ ᱛᱚᱵᱮ ᱟᱨᱦᱚᱸᱢ ᱧᱮᱞᱟ ᱢᱚᱡᱽ ᱛᱮ᱾ ᱥᱚᱵᱩᱡ ᱛᱟᱠᱚᱢ ᱟᱹᱜᱩ ᱠᱟᱜ ᱠᱚᱜᱮᱭᱟ, ᱟᱹᱜᱩ ᱠᱟᱜ ᱜᱮᱭᱟ ᱯᱮ? ᱥᱩᱱᱫᱚᱨ ᱥᱮᱛᱟ ᱠᱟᱴᱟ ᱢᱟ ᱠᱷᱟᱹᱞᱤ᱾ ᱟᱢ ᱫᱚ ᱱᱟᱢ ᱛᱚᱞᱟᱜ ᱠᱚᱣᱟ? ᱯᱚᱭᱥᱟ ᱢᱮᱱᱟᱜ ᱛᱟᱢ ᱜᱮᱭᱟ, ᱯᱚᱭᱥᱟ? ᱠᱟᱹᱴᱤᱡ᱾ ᱠᱟᱹᱴᱤᱡ ᱴᱷᱮᱱ ᱰᱷᱮᱨ ᱜᱮ ᱯᱚᱭᱥᱟ ᱢᱮᱱᱟᱜᱼᱟ᱾ ᱛᱚᱞᱟᱭ ᱦᱟᱸᱜ᱾ ᱚᱱᱟ ᱜᱮᱫ ᱠᱮᱫ ᱜᱮᱭᱟ᱾ ᱯᱳᱭᱞᱳ ᱨᱮ ᱡᱟᱦᱟᱸ ᱜᱮᱫ ᱠᱮᱫ ᱜᱮᱭᱟ᱾ ᱵᱟᱝ ᱛᱚᱯᱟᱜ ᱫᱟᱲᱮᱭᱟᱜ ᱟᱢ ᱨᱚᱛ᱾ ᱛᱚᱯᱟᱜ ᱫᱟᱲᱮᱭᱟᱜ ᱟᱢ᱾ ᱢᱤᱫᱴᱮᱡ ᱠᱟᱛᱮ ᱜᱮ ᱵᱚᱞᱮ᱾ ᱨᱟᱠᱮᱥ, ᱟᱞᱮ ᱢᱟᱞᱮ ᱡᱚᱢᱮᱫ ᱠᱟᱱ᱾ ᱵᱟᱝ ᱠᱟᱱ ᱛᱚ? ᱱᱚᱣᱟ ᱜᱮ᱾ ᱦᱤᱡᱩᱜ ᱵᱤᱴᱤ ᱟᱢ᱾ ᱦᱤᱡᱩᱜ ᱢᱮ ᱱᱟ, ᱱᱩᱭ ᱢᱮ, ᱱᱩᱠᱩ ᱵᱟᱝ ᱪᱤᱠᱟᱹ ᱵᱟᱲᱟᱭᱟ? ᱛᱤᱱᱟᱹᱜ ᱠᱩᱥᱤ ᱟᱹᱭᱠᱟᱹᱣ ᱫᱟ, ᱦᱟᱱᱛᱮ ᱧᱚᱜ ᱯᱮ ᱦᱟᱸᱜ, ᱥᱤᱫᱷᱟᱹ ᱛᱮ ᱫᱩᱲᱩᱵ ᱯᱮ ᱦᱟᱸᱜ᱾ ᱮ ᱛᱟᱞᱩ᱾ ᱟᱞᱚᱢ ᱞᱮᱵᱮᱫ ᱵᱷᱤᱸᱫᱟᱹᱲᱮᱭᱟ, ᱛᱮᱫ ᱞᱮᱞᱟ ᱜᱮᱭᱟ᱾ ᱜᱮᱱ ᱫᱚ ᱱᱟᱢᱵᱟᱨ ᱱᱟᱢᱵᱟᱨ ᱮ ᱞᱮᱵᱮᱫ ᱵᱷᱤᱸᱫᱟᱹᱲᱮᱭᱟ᱾ ᱫᱮ ᱦᱟᱱᱛᱮ ᱧᱚᱜ ᱯᱮ, ᱥᱤᱫᱷᱟᱹ ᱛᱮ ᱫᱩᱲᱩᱵ ᱮ ᱛᱟᱞᱩ, ᱥᱤᱫᱷᱟᱹ ᱛᱮ ᱫᱩᱲᱩᱵ ᱢᱮ᱾ ᱛᱟᱞᱩ᱾ ᱦᱳᱭ, ᱢᱚᱡᱽ ᱢᱟ ᱦᱮᱱᱟᱭ, ᱫᱤᱫᱤ ᱛᱚᱞᱮ ᱯᱮ ᱦᱟᱱᱮ ᱫᱤᱫᱤ᱾ ᱩᱱᱠᱩ ᱫᱟᱫᱟ ᱛᱟᱠᱚ ᱞᱮᱠᱟ, ᱫᱟᱫᱟ ᱛᱟᱠᱚ ᱞᱮᱠᱟ᱾ ᱪᱮᱫ ᱞᱮᱠᱟᱢ ᱯᱩᱡᱟᱹᱭᱮᱫᱟ? ᱱᱚᱝᱠᱟ, ᱱᱚᱝᱠᱟ ᱦᱚᱯᱚᱱ᱾ ᱟᱞᱮ ᱨᱮᱱ ᱢᱟᱹᱭ ᱪᱮᱫ ᱞᱮᱠᱟᱭ ᱛᱚᱞ ᱟᱠᱚ ᱠᱟᱱᱟ᱾ ᱦᱮᱸ, ᱩᱱᱠᱩᱣᱟᱜ ᱫᱟᱫᱟ ᱛᱟᱠᱚᱣᱟᱜ ᱵᱚᱦᱚᱜ ᱥᱮᱫ ᱨᱮ ᱱᱚᱝᱠᱟ, ᱱᱚᱝᱠᱟ, ᱱᱚᱝᱠᱟ ᱪᱮᱫ ᱞᱮᱠᱟᱢ ᱯᱩᱡᱟᱹᱭᱮᱫᱟ? ᱫᱷᱤᱨᱤ ᱠᱮᱫᱟ ᱱᱚᱝᱠᱟ᱾ ᱦᱮᱸ, ᱫᱚᱦᱚᱭ ᱢᱮ᱾ ᱟᱡ ᱜᱮ ᱠᱚᱭᱚᱜ ᱠᱟᱭ ᱯᱮ᱾ ᱫᱤᱱ ᱞᱮᱞᱟ ᱜᱤᱫᱽᱨᱟᱹ ᱠᱟᱱᱟ᱾ ᱞᱮᱞᱟ ᱜᱮᱭᱟ, ᱞᱮᱞᱟ᱾ ᱦᱮᱸ᱾ ᱟᱪᱪᱷᱟ, ᱢᱮ ᱱᱚᱝᱠᱟ᱾ ᱩᱱᱤ ᱵᱚᱠᱟ ᱪᱮᱫᱟᱜ ᱵᱟᱝ? ᱟᱨ ᱨᱩᱯᱮᱥ᱾ ᱫᱩᱜ ᱢᱮ ᱵᱟᱹᱵᱩ, ᱫᱩᱜ ᱢᱮ, ᱫᱩᱜ ᱢᱮ᱾ ᱫᱩᱜ ᱢᱮ᱾ ᱟᱡ ᱚᱱᱠᱟ, ᱟᱡ ᱞᱟᱹᱪᱩ ᱫᱚᱢ ᱧᱮᱞ ᱞᱮᱫᱮᱭᱟ ᱥᱮ ᱵᱟᱝ? ᱵᱤᱨᱤᱫᱚᱜ ᱢᱮ ᱤᱧ ᱢᱟᱹᱭ᱾ ᱚᱱᱠᱟ ᱮᱨ ᱠᱚ ᱢᱮ᱾ ᱪᱟᱯᱟᱱ ᱠᱚᱣᱟᱭ᱾ ᱦᱮᱸ, ᱦᱮᱸ, ᱩᱱᱠᱩ ᱦᱚᱸ ᱱᱚᱝᱠᱟ ᱱᱚᱝᱠᱟ ᱥᱟᱵ ᱠᱟᱛᱮ ᱱᱚᱝᱠᱟ ᱱᱚᱝᱠᱟ ᱱᱚᱝᱠᱟ᱾ ᱦᱮᱸ᱾ ᱴᱤᱯᱤ᱾ ᱴᱤᱠᱤᱡ ᱠᱚᱢ ᱢᱟᱹᱭ, ᱟᱢ ᱴᱤᱠᱤᱡ ᱠᱚᱢ᱾ ᱥᱟᱱᱟᱢᱮ ᱞᱮᱛᱟᱲ ᱪᱟᱵᱟᱜᱼᱟ᱾ ᱢᱟ ᱛᱚᱞ ᱠᱚᱢ᱾ ᱚᱱᱟ ᱞᱟᱦᱟ ᱫᱚ ᱵᱟᱝ, ᱫᱟᱫᱟ ᱞᱟᱦᱟ, ᱫᱟᱫᱟ ᱚᱠᱟᱴᱟᱜ ᱠᱩᱥᱤ ᱛᱟᱭᱟ᱾ ᱦᱮᱸ, ᱫᱟᱫᱟ ᱛᱚᱞᱟᱭ ᱢᱮ᱾ ᱢᱟᱭ ᱠᱚ᱾ ᱩᱱᱠᱩ ᱜᱤᱫᱽᱨᱟᱹ ᱦᱚᱸ᱾ ᱡᱚᱛᱚ ᱜᱮ ᱟᱢ ᱢᱚᱡᱽ ᱜᱮᱭᱟ᱾ ᱢᱟ ᱵᱟᱹᱭ ᱥᱟᱵ ᱠᱟᱛᱮ, ᱫᱟᱫᱟ ᱛᱤ ᱥᱟᱵ ᱠᱟᱛᱮ ᱤᱧ ᱥᱮᱫ ᱠᱚᱭᱚᱜ ᱢᱮ᱾ ᱦᱟᱹᱱᱤᱴᱟᱜ ᱞᱟᱦᱟ ᱱᱟ, ᱫᱟᱫᱟ ᱞᱟᱦᱟ ᱵᱩᱠᱤ, ᱱᱚᱜᱼᱚᱭ ᱞᱟᱹᱴᱩ ᱫᱟᱫᱟ ᱞᱟᱦᱟ᱾ ᱞᱟᱹᱴᱩ ᱫᱟᱫᱟ ᱞᱟᱦᱟ᱾ ᱩᱞᱴᱟᱹ ᱯᱩᱞᱴᱟᱹ ᱱᱩᱠᱤᱱ ᱫᱩᱲᱩᱵ ᱟᱠᱟᱱ ᱛᱟᱦᱮᱱᱟ᱾ ᱫᱟᱫᱟ ᱞᱟᱦᱟ ᱛᱚᱞᱟᱭ ᱢᱮ᱾ ᱤᱧ ᱥᱮᱫ ᱠᱚᱭᱚᱜ ᱵᱮᱱ ᱥᱩᱱᱫᱚᱨ ᱵᱮᱱ ᱦᱟᱸᱜ᱾ ᱢᱟᱹᱭ, ᱟᱨ ᱟᱢ ᱠᱚᱭᱚᱜ ᱢᱮ᱾ ᱫᱟᱫᱟ, ᱠᱚᱭᱚᱜ ᱵᱮᱱ᱾ ᱚᱱᱮ ᱥᱤᱫᱷᱟᱹ ᱛᱮ ᱥᱮ ᱩᱞᱴᱟᱹ ᱛᱮ ᱢᱮᱱᱟᱜᱼᱟ, ᱥᱮ ᱥᱤᱫᱷᱟᱹ᱾ ᱦᱮᱸ᱾ ᱢᱟ᱾ ᱵᱟᱭ ᱵᱟᱰᱟᱭᱟ ᱮᱱᱛᱮ, ᱟᱨᱟᱣ ᱞᱮᱱ ᱜᱮ ᱦᱟᱸᱜ᱾ ᱛᱟᱹᱞᱩ, ᱛᱟᱹᱞᱩ, ᱛᱟᱹᱞᱩ᱾ ᱛᱟᱹᱞᱩ᱾ ᱢᱟ, ᱯᱷᱳᱴᱳᱭᱮᱢ᱾ ᱦᱮᱸ, ᱦᱮᱸ᱾ ᱟᱢ ᱵᱟᱵᱟ ᱦᱟᱸᱜ ᱧᱮᱞ ᱢᱮᱭᱟ ᱢᱟᱹᱭ᱾ ᱦᱟᱯᱳᱭ, ᱟᱢ ᱵᱟᱵᱟ ᱵᱟᱹᱵᱩ ᱞᱟᱜᱟ ᱥᱟᱵ ᱞᱮ᱾ ᱛᱚᱞ ᱢᱮ, ᱛᱚᱞ, ᱛᱚᱞ, ᱛᱚᱞ᱾ ᱱᱚᱜᱼᱚ ᱱᱚᱣᱟ ᱥᱟᱵ ᱢᱮ᱾ ᱛᱚᱞ ᱢᱮ, ᱛᱚᱞ᱾ ᱟᱨ ᱴᱟᱢᱠᱩᱨ ᱥᱟᱵ ᱢᱮ᱾ ᱦᱟᱯᱳᱭ ᱢᱟᱹᱭ᱾ ᱵᱟᱝ ᱛᱚᱞ ᱫᱟᱲᱮᱭᱟᱜᱼᱟ᱾ ᱱᱤᱭᱟᱹᱴᱟᱜ ᱛᱚᱞ ᱜᱚᱫ ᱠᱟᱜ ᱢᱮ, ᱱᱤᱭᱟᱹ ᱪᱮᱫ ᱛᱚᱞ ᱠᱟᱜ ᱢᱮ᱾ ᱟᱪᱪᱷᱟᱧ ᱛᱚᱞᱮᱱᱟ᱾ ᱢᱚᱡᱽ, ᱫᱩᱲᱩᱵ, ᱵᱟᱢ ᱫᱩᱲᱩᱵ ᱛᱷᱤᱨᱚᱜ ᱠᱟᱱ, ᱫᱩᱲᱩᱵ ᱛᱷᱤᱨᱚᱜ ᱢᱮ ᱠᱚ ᱛᱚᱞᱟᱢᱟ, ᱵᱟᱢ ᱫᱩᱲᱩᱵ ᱛᱷᱤᱨᱚᱜ ᱠᱟᱱ᱾ ᱢᱮᱱᱟ ᱦᱟᱯᱳᱭ᱾ ᱤᱧ ᱛᱚᱞᱟᱢᱟᱭ ᱦᱟᱸᱜ᱾ ᱚᱱᱠᱟᱭ ᱢᱮ, ᱚᱱᱠᱟᱭ ᱢᱮ᱾ ᱵᱷᱤᱰᱤᱭᱳ ᱠᱚᱞ ᱢᱮ, ᱢᱟᱹᱭ ᱨᱟᱹᱠᱷᱤ ᱛᱚᱞ ᱠᱚ ᱠᱟᱱ ᱧᱮᱞ ᱞᱮᱠᱷᱟᱡ᱾ ᱦᱩᱭᱱᱟ, ᱦᱩᱭᱱᱟ᱾ ᱢᱟ ᱦᱟᱸᱜ ᱮᱢ ᱡᱩᱛᱟᱭᱟ, ᱛᱟᱭᱚᱢ ᱛᱮ ᱦᱟᱸᱜ᱾ ᱚᱱᱠᱟ ᱜᱮ ᱢᱚᱡᱽ ᱧᱮᱞᱚᱜᱼᱟ᱾ ᱚᱠᱚᱭᱴᱟᱜ ᱮᱢ ᱧᱮᱞᱮᱫ ᱠᱚᱣᱟ, ᱚᱱᱠᱟ ᱜᱮᱠᱚ ᱛᱚᱞᱟ᱾ ᱱᱤᱛᱚᱜ ᱠᱟᱹᱴᱤᱡ, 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 ᱠᱟᱹᱴᱤᱡ᱾ ᱚᱠᱟᱨᱮ ᱥᱩᱱᱫᱚᱨ ᱛᱮ ᱤᱭᱟᱹᱭ ᱛᱟᱢ? ᱦᱮᱸ, ᱠᱟᱹᱴᱤᱡ, ᱠᱟᱹᱴᱤᱡ᱾ ᱛᱮᱧ ᱜᱚᱜ ᱵᱮᱱᱟ ᱯᱟᱨᱵᱚᱛᱤ, ᱛᱮᱧ᱾ ᱴᱟᱠᱞᱩ ᱢᱟᱛᱷᱟ ᱵᱚᱦᱚᱜ ᱜᱤᱫᱽᱨᱟᱹ ᱢᱟ ᱟᱭᱟᱜ ᱜᱮ ᱵᱚᱦᱚᱜ ᱮ ᱞᱟᱦᱟ᱾ ᱦᱩᱭᱱᱟ ᱢᱮᱱᱛᱮ ᱚᱱᱠᱟ᱾ ᱱᱚᱣᱟ ᱫᱚ ᱵᱟᱝ ᱪᱤᱠᱟᱹᱜᱼᱟ, ᱵᱟᱭ ᱨᱟᱜ ᱫᱟ ᱱᱚᱣᱟ ᱫᱚ᱾ ᱨᱟᱠᱮᱥ, ᱢᱟ ᱵᱟᱹᱵᱩ᱾ ᱱᱤᱭᱟᱹ ᱫᱚ ᱵᱟᱭ ᱨᱟᱜ ᱫᱟ, ᱵᱩᱡᱷᱟᱹᱣ᱾ ᱢᱟ ᱢᱟᱹᱭ, ᱵᱟᱹᱵᱩ ᱟᱨ ᱟᱢ ᱠᱚᱭᱚᱜ ᱵᱮᱱ ᱤᱧ ᱥᱮᱫ᱾ ᱠᱚᱭᱚᱜ ᱵᱮᱱ ᱠᱟᱹᱠᱤ ᱥᱮᱫ᱾ ᱟᱨ ᱵᱟᱹᱵᱩ᱾ ᱠᱚᱭᱚᱜ ᱢᱮ᱾ ᱨᱩᱯᱮᱥ, ᱟᱨ ᱯᱟᱨᱵᱚᱛᱤ, ᱱᱚᱛᱮᱧ ᱜᱚᱜ ᱯᱮᱥᱮ, ᱱᱚᱛᱮᱧ ᱜᱚᱜ ᱯᱮᱥᱮ᱾ ᱢᱟ ᱢᱟᱹᱭ, ᱟᱢ ᱦᱚᱸ ᱠᱚᱭᱚᱜ ᱢᱮ, ᱵᱟᱹᱵᱩ ᱦᱚᱸ᱾ ᱦᱟᱱᱛᱮ᱾ ᱦᱟᱱᱛᱮ ᱱᱟ ᱢᱳᱵᱟᱭᱤᱞ ᱥᱮᱫ ᱠᱚᱭᱚᱜ ᱵᱮᱱ᱾ ᱟᱞᱮᱭᱟᱜ ᱨᱮ ᱫᱚ ᱱᱚᱣᱟ, ᱟᱞᱮᱭᱟᱜ ᱨᱮ ᱯᱷᱳᱴᱳ, ᱟᱞᱮᱭᱟᱜ ᱨᱮ ᱢᱟ ᱟᱢ ᱛᱮ ᱧᱟᱢ ᱠᱟᱱᱟ᱾ ᱧᱮᱞᱟᱭ ᱦᱟᱸᱜ ᱤᱧ ᱛᱮ᱾ ᱦᱩᱭᱱᱟ ᱵᱟᱭ? ᱢᱟ ᱠᱟᱪᱟ ᱠᱟᱪᱟ ᱨᱚᱥᱚᱜᱚᱞᱞᱟ ᱟᱡᱚ ᱠᱚ᱾ ᱜᱚᱴᱟ ᱨᱮ, ᱜᱚᱴᱟ ᱨᱮ ᱟᱡᱚ ᱠᱚ᱾ ᱜᱚᱴᱟ ᱨᱮ ᱮᱢᱟ ᱠᱚ᱾ ᱜᱚᱴᱟ ᱨᱮ ᱱᱟ᱾ ᱜᱚᱴᱟ ᱨᱮ ᱟᱡᱚ ᱠᱚ᱾ ᱫᱟᱫᱟ ᱞᱟᱦᱟ ᱜᱚᱴᱟ ᱨᱮ᱾ ᱱᱩᱭ ᱧᱮᱞ ᱞᱩᱜᱽᱲᱤ ᱚᱲᱟᱜ ᱜᱤᱫᱽᱨᱟᱹ ᱠᱟᱱ᱾ ᱜᱚᱴᱟ ᱨᱮ ᱱᱟ᱾ ᱟᱭ ᱥᱟᱨᱮ ᱡᱚᱝ ᱟᱭ ᱱᱚᱝᱠᱟ ᱟᱝᱜᱩ᱾ ᱡᱚᱡᱚᱢ ᱥᱟᱱᱟ ᱢᱮᱭᱟ ᱩᱱᱤ ᱫᱚ ᱟᱢ ᱪᱩᱨᱩᱡ ᱞᱟᱦᱟ ᱨᱮ᱾ ᱞᱚᱞᱮ᱾ ᱮᱢᱟ ᱠᱚ ᱟᱡᱚ᱾ ᱵᱟᱹᱴᱤ ᱥᱩᱫᱷᱟᱹᱭ ᱫᱚ ᱵᱟᱝ ᱱᱟ᱾ ᱫᱟᱫᱟ ᱛᱟᱠᱚ ᱢᱚᱪᱟ ᱨᱮ ᱵᱷᱚᱨᱟᱣ ᱠᱚ᱾ ᱢᱚᱪᱟ ᱨᱮ ᱵᱷᱚᱨᱟᱣ ᱠᱚ᱾ ᱦᱟᱹᱱᱤ ᱞᱟᱹᱴᱩ ᱫᱟᱫᱟ ᱞᱟᱦᱟ᱾ ᱵᱟᱝ, ᱤᱧ ᱠᱚ ᱫᱟᱲᱮᱭᱟᱜ ᱠᱟᱱᱟ ᱰᱟᱸᱰᱟ ᱞᱮ ᱤᱭᱟᱹ ᱠᱟᱱ ᱛᱟᱭᱟ᱾ ᱫᱟᱫᱟ ᱟᱡᱚ ᱢᱮ᱾ ᱦᱮᱸ᱾ ᱜᱚᱴᱟ ᱨᱮ ᱟᱨ ᱨᱩᱣᱟᱹᱲ᱾ ᱩᱞᱤ ᱫᱟᱜ ᱡᱚᱨᱚᱭᱮᱫ ᱛᱟᱭ ᱢᱟᱹᱭᱟᱜ ᱢᱟ᱾ ᱨᱚᱥᱚᱜᱚᱞᱞᱟ ᱧᱮᱞ ᱛᱮ ᱠᱚᱢᱮ ᱞᱩᱜᱽᱲᱤ᱾ ᱪᱟᱹᱞᱩ ᱦᱚ᱾ ᱪᱟᱹᱞᱩ ᱦᱚ᱾ ᱜᱚᱴᱟ ᱨᱮ ᱛᱤᱱᱟᱹᱜ? ᱜᱚᱴᱟ ᱨᱮ ᱛᱤᱱᱟᱹᱜ ᱩᱱᱤ ᱦᱚᱸ? ᱠᱤᱨᱤᱧ ᱟᱹᱜᱩ ᱢᱟᱹᱧ ᱵᱩᱨᱩ᱾ ᱜᱚᱴᱟ ᱨᱮ ᱥᱟᱵ ᱢᱮ, ᱱᱚᱝᱠᱟ ᱥᱟᱵ ᱢᱮ᱾ ᱥᱟᱨᱮᱡ ᱟᱠᱟᱫ ᱢᱮᱭᱟ ᱩᱱᱠᱩ ᱠᱚ ᱚᱲᱟᱜ ᱨᱮ ᱢᱮᱱᱟᱜ᱾ ᱜᱮᱨ ᱛᱟᱭᱟ ᱛᱤ᱾ ᱵᱷᱚᱨᱟᱣ ᱪᱟᱵᱟᱭ ᱢᱮ ᱛᱮ ᱱᱟ ᱠᱚ᱾ ᱪᱚᱞᱚ ᱚᱱᱠᱟᱱ ᱵᱟᱝᱟ᱾ ᱟᱹᱰᱤ ᱠᱟᱹᱴᱤᱡ ᱦᱚᱸ ᱜᱚᱴᱟ ᱨᱮ᱾ ᱞᱟᱸᱫᱟ ᱜᱚᱡ ᱦᱚᱪᱚᱭᱟᱢ ᱨᱮ᱾ ᱴᱷᱤᱠ ᱜᱮ ᱚᱨ᱾ ᱨᱟᱠᱮᱥ᱾ ᱦᱮᱸ, ᱨᱟᱠᱮᱥ ᱫᱚ ᱞᱟᱹᱴᱩ ᱧᱚᱜ ᱡᱟᱦᱟᱸ ᱤᱫᱤᱭ ᱢᱮ᱾ ᱦᱮᱸ, ᱫᱟᱜ ᱧᱩ ᱠᱚ ᱢᱮ᱾ ᱫᱟᱜ ᱧᱩ ᱠᱚ ᱢᱮ᱾ ᱫᱟᱫᱟ ᱞᱟᱦᱟ ᱧᱩᱣᱟᱭ ᱢᱮ, ᱞᱟᱹᱴᱩ ᱫᱟᱫᱟ ᱞᱟᱦᱟ᱾ ᱠᱷᱟᱹᱡᱩᱨ ᱵᱟᱭ ᱡᱚᱢ ᱠᱮᱫ ᱨᱮᱯᱮ ᱫᱟᱞᱮᱭᱟᱹᱧ᱾ ᱪᱮᱫ ᱞᱮᱠᱟᱭ ᱱᱟ ᱠᱚ ᱮᱢᱚᱜ ᱠᱟᱱᱟ᱾ ᱚᱠᱚᱭᱴᱟᱜ ᱵᱟᱭ ᱡᱚᱢ ᱧᱮᱞᱮ ᱠᱟᱱ ᱜᱮᱭᱟᱢ? ᱨᱟᱠᱮᱥ᱾ ᱦᱮᱸ᱾ ᱜᱚᱜᱚ ᱟᱠᱚ ᱢᱮ, ᱟᱢ ᱟᱡᱚ ᱟᱠᱚ, ᱟᱢ ᱟᱡ ᱟᱡᱚᱣᱟᱭ ᱯᱮ ᱡᱚᱛᱚ ᱦᱚᱲ ᱛᱮ ᱵᱟᱲᱟ᱾ ᱢᱟᱱᱮ ᱚᱠᱚᱭ ᱦᱚᱸ ᱵᱟᱠᱚ ᱥᱟᱨᱮᱡ ᱥᱮ? ᱥᱟᱨᱮᱡ ᱠᱟᱱ ᱨᱮ ᱟᱡ ᱟᱡᱚᱣᱟᱭ ᱯᱮ᱾ ᱡᱚᱛᱚ ᱦᱚᱲ ᱠᱮᱪᱟᱜ ᱯᱮ, ᱫᱩᱲᱩᱵ ᱢᱮ, ᱟᱡᱚᱣᱟᱢ ᱨᱮᱜᱮ ᱠᱚ ᱟᱢ ᱟᱫᱚᱢ ᱵᱚᱦᱚᱜ ᱠᱚ᱾ ᱫᱩᱲᱩᱵ ᱢᱮ ᱩᱱᱠᱩ ᱞᱟᱦᱟ ᱨᱮ᱾ ᱟᱨ ᱤᱧ ᱥᱮᱫ ᱠᱚᱭᱚᱜ ᱯᱮ᱾ ᱩᱱᱤ ᱢᱟᱢᱟ ᱟᱡᱚᱣᱟᱭ ᱢᱮ ᱛᱟᱞᱩ᱾ ᱦᱟᱱᱛᱮ, ᱦᱟᱱᱮ ᱦᱮᱱᱟᱜ ᱠᱟᱹᱴᱤᱡ ᱟᱡᱚᱣᱟᱭ ᱢᱮ ᱢᱟᱹᱭ᱾ ᱰᱮᱲ ᱴᱩᱠᱨᱟᱹ ᱢᱮ᱾ ᱪᱮᱫ ᱞᱮᱠᱟ ᱤᱧ ᱠᱟᱱᱟ᱾ ᱵᱟᱹᱵᱩ, ᱟᱢ ᱟᱡᱚᱣᱟᱭ ᱢᱮ᱾ ᱢᱟᱹᱭ ᱟᱡᱚᱣᱟᱭ ᱢᱮ᱾ ᱢᱟᱹᱭ ᱟᱡᱚ, ᱢᱟᱹᱭ ᱟᱡᱚ, ᱵᱟᱭᱟ ᱞᱟᱹᱲᱤ ᱥᱟᱭ ᱮᱢᱟ᱾ ᱦᱮᱸ, ᱵᱟᱰᱟᱭ ᱜᱮᱭᱟᱭ ᱱᱟ᱾ ᱫᱟᱜ ᱧᱩᱣᱟᱭ ᱯᱮ᱾ ᱛᱷᱚᱞᱟ ᱛᱷᱚᱞᱟ ᱧᱩᱭ ᱢᱮ᱾ ᱨᱤᱡ ᱟᱭ ᱠᱟᱱᱟ ᱟᱢ ᱦᱚᱸ᱾ ᱱᱩᱠᱤᱱ ᱫᱚ ᱵᱟᱹᱠᱤᱱ ᱛᱩᱞ ᱫᱟᱲᱮᱭᱟᱜᱼᱟ᱾ ᱱᱚᱣᱟ ᱜᱮ ᱤᱫᱤ ᱢᱮ, ᱱᱚᱣᱟ ᱜᱮ᱾ ᱮ ᱵᱟᱥ᱾ ᱢᱟ, ᱰᱚᱵᱚᱜ, ᱰᱚᱵᱚᱜ ᱟᱠᱚ ᱢᱮ᱾ ᱫᱟᱫᱟ ᱞᱟᱦᱟ᱾ ᱛᱤᱸᱜᱩ ᱢᱮ, ᱛᱤᱸᱜᱩ ᱢᱮ᱾ ᱛᱤᱸᱜᱩ ᱢᱮ᱾ ᱟᱞᱚᱢ ᱡᱚᱢᱟ, ᱩᱱᱟᱹᱜ ᱜᱟᱡ ᱫᱚ ᱟᱞᱚᱢ ᱵᱩᱞᱩ ᱵᱟᱲᱟᱜᱼᱟ᱾ ᱡᱚᱢᱟᱭᱟ᱾ ᱰᱚᱵᱚᱜ ᱟᱭ ᱢᱮ, ᱡᱟᱸᱜᱟ ᱨᱮ ᱚᱱᱠᱟ, ᱚᱱᱠᱟ ᱥᱟᱵ ᱠᱟᱛᱮ᱾ ᱱᱚᱝᱠᱟ, ᱱᱚᱝᱠᱟ, ᱱᱚᱝᱠᱟ ᱜᱚᱜ ᱠᱚ ᱢᱮ᱾ ᱫᱟᱫᱟ ᱛᱟᱠᱚ᱾ ᱢᱟ, ᱰᱚᱵᱚᱜᱟ᱾ ᱠᱟᱹᱴᱤᱡ, ᱠᱟᱹᱴᱤᱡ ᱫᱟᱫᱟ᱾ ᱱᱚᱝᱠᱟ᱾ ᱱᱚᱝᱠᱟ, ᱱᱚᱝᱠᱟ᱾ ᱢᱟ, ᱵᱟᱹᱵᱩ ᱫᱚ ᱚᱱᱠᱟ ᱣᱟᱭ ᱢᱮ᱾ ᱵᱟᱹᱵᱩ ᱱᱚᱝᱠᱟ ᱣᱟᱭ ᱢᱮ, ᱱᱚᱝᱠᱟ ᱣᱟᱭ ᱢᱮ, ᱱᱚᱝᱠᱟ ᱣᱟᱭ ᱢᱮ, ᱱᱚᱝᱠᱟ ᱣᱟᱭ ᱢᱮ, ᱵᱟᱹᱵᱩ᱾ ᱢᱟ, ᱵᱟᱹᱵᱩ, ᱰᱚᱵᱚᱜ ᱢᱮ, ᱵᱟᱯᱞᱟ᱾ ᱰᱚᱵᱚᱜ᱾ ᱰᱚᱵᱚᱜ ᱦᱟᱱᱛᱮ᱾ ᱦᱮᱸ, ᱵᱟᱹᱵᱩ᱾ ᱦᱮᱞᱳ, ᱱᱚᱝᱠᱟᱭ ᱢᱮ, ᱵᱟᱰᱟᱭᱮᱱᱟ, ᱱᱚᱝᱠᱟᱭ ᱢᱮ, ᱱᱚᱝᱠᱟ, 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 ᱢᱟᱥᱮ᱾ ᱢᱟᱥᱮ᱾ ᱮᱢᱟ ᱯᱮ, ᱩᱱᱤᱭᱟᱜ ᱠᱟᱱᱟ᱾ ᱨᱟᱠᱚᱥ ᱫᱚ ᱢᱤᱫᱴᱮᱡ ᱦᱚᱸ ᱵᱟᱭ ᱡᱚᱢ ᱞᱮᱫᱟ᱾ ᱦᱮᱸ ᱢᱟ, ᱵᱟᱭ ᱰᱚᱵᱚᱜᱟ ᱵᱟᱹᱵᱩ ᱫᱚ᱾ ᱱᱚᱰᱮ ᱠᱷᱚᱡ ᱜᱮ ᱵᱷᱤᱰᱤᱭᱳ ᱫᱚᱧ ᱢᱩᱪᱟᱹᱫ ᱮᱫᱟ᱾